ᱠᱷᱚᱱ ᱢᱟᱨᱟᱝ ᱡᱤᱱᱤᱥ ᱫᱚ ᱟᱵᱚ ᱫᱚ ᱡᱟᱦᱮᱨ ᱛᱷᱟᱱ, ᱢᱟᱹᱡᱷᱤ ᱛᱷᱟᱱ ᱜᱮ ᱢᱟᱨᱟᱝ ᱜᱟᱲ ᱫᱚ᱾ ᱟᱹᱫᱤᱵᱟᱹᱥᱤ ᱫᱷᱚᱨᱚᱢ ᱢᱟ ᱱᱤᱛ ᱢᱟ ᱵᱟᱠᱚ ᱯᱟᱸᱡᱟᱭᱮᱫᱟ ᱱᱤᱛ᱾ ᱟᱹᱰᱤ ᱫᱤᱱ ᱦᱚᱨᱮ ᱵᱚᱱ ᱛᱟᱦᱮᱱ ᱠᱷᱟᱱ ᱟᱵᱚᱣᱟᱜ ᱡᱟᱦᱮᱨ ᱛᱷᱟᱱ, ᱢᱟᱹᱡᱷᱤ ᱛᱷᱟᱱ ᱢᱟ ᱵᱟᱝ ᱛᱟᱦᱮᱸ ᱠᱚᱜᱼᱟ᱾ ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧ ᱢᱟᱜᱤᱱ ᱯᱩᱨᱱᱤᱢᱟ ᱨᱮᱭᱟᱜ ᱫᱤᱱ ᱨᱮ ᱤᱧ ᱦᱮᱡ ᱥᱮᱴᱮᱨ ᱟᱠᱟᱱᱟ ᱨᱟᱡᱽᱢᱚᱦᱚᱞ ᱜᱟᱝᱜᱟ ᱜᱷᱟᱴ, ᱚᱠᱟ ᱫᱚ ᱥᱟᱱᱛᱷᱟᱞᱤ ᱢᱟᱦᱟᱠᱩᱢᱵᱷ ᱧᱩᱛᱩᱢ ᱛᱮᱦᱚᱸ ᱵᱚᱱ ᱵᱟᱲᱟᱭ ᱜᱮᱭᱟ᱾ ᱢᱤᱫ ᱵᱟᱰᱟᱭᱟ, ᱱᱚᱰᱮ ᱜᱟᱝᱜᱟ ᱩᱢ ᱦᱩᱭᱩᱜ ᱠᱟᱱᱟ ᱟᱨ ᱟᱭᱢᱟ ᱥᱟᱺᱜᱤᱧ ᱥᱟᱺᱜᱤᱧ ᱠᱷᱚᱱ ᱟᱵᱚᱨᱮᱱ ᱵᱚᱭᱦᱟ ᱠᱚ, ᱜᱚᱜᱚ ᱛᱟᱠᱚ, ᱵᱟᱵᱟ ᱛᱟᱠᱚ ᱠᱚ ᱦᱮᱡ ᱥᱮᱴᱮᱨᱚᱜ ᱠᱟᱱᱟ᱾ ᱤᱧ ᱥᱟᱢᱟᱝ ᱨᱮ ᱱᱚᱜᱼᱚᱭ ᱪᱮᱫ ᱞᱮᱠᱟ ᱯᱮ ᱧᱮᱞ ᱧᱟᱢ ᱮᱫᱟ, ᱱᱚᱣᱟ ᱫᱚ ᱠᱟᱱᱟ ᱨᱟᱡᱽᱢᱚᱦᱚᱞ ᱜᱟᱝᱜᱟ ᱜᱷᱟᱴ᱾ ᱜᱟᱝᱜᱟ ᱢᱟ ᱟᱭᱢᱟ ᱥᱟᱺᱜᱤᱧ, ᱟᱭᱢᱟ ᱜᱟᱝᱜᱟ ᱢᱮᱱᱟᱜᱼᱟ, ᱢᱮᱱᱠᱷᱟᱱ ᱜᱷᱟᱴ ᱢᱩᱫᱽᱨᱮ ᱡᱚᱛᱚ ᱠᱷᱚᱱ ᱡᱩᱫᱤ ᱯᱨᱚᱥᱤᱫᱷ ᱜᱮ ᱠᱷᱟᱡ, ᱡᱚᱛᱚ ᱠᱷᱚᱱ ᱱᱟᱢ ᱰᱟᱠ ᱜᱷᱟᱴ ᱵᱚᱱ ᱢᱮᱛᱟᱜ ᱠᱷᱟᱡ, ᱚᱱᱟ ᱫᱚ ᱠᱟᱱᱟ ᱨᱟᱡᱽᱢᱚᱦᱚᱞ ᱨᱮᱭᱟᱜ ᱜᱟᱝᱜᱟ ᱜᱷᱟᱴ᱾ ᱟᱨ ᱱᱚᱰᱮ ᱫᱚ ᱡᱟᱣ ᱥᱮᱨᱢᱟ ᱜᱮ ᱜᱟᱝᱜᱟ ᱩᱢ ᱦᱩᱭ ᱵᱟᱲᱟᱜ ᱠᱟᱱᱟ᱾ ᱛᱚ ᱱᱚᱰᱮ ᱤᱧ ᱥᱟᱢᱟᱝ ᱨᱮ ᱢᱤᱫᱴᱟᱝ ᱵᱟᱵᱟ ᱢᱮᱱᱟᱭᱟ, ᱱᱩᱭ ᱟᱡᱨᱮᱱ ᱪᱮᱞᱟ ᱠᱚ ᱥᱟᱶᱛᱮ ᱱᱚᱣᱟ ᱜᱟᱝᱜᱟ ᱰᱷᱤᱯ ᱨᱮ ᱥᱮᱴᱮᱨ ᱟᱠᱟᱱᱟ᱾ ᱟᱫᱚ ᱩᱱᱤᱭᱟᱜ ᱧᱩᱛᱩᱢ, ᱩᱱᱤᱭᱟᱜ ᱴᱷᱤᱠᱟᱹᱱᱟ ᱩᱱᱤ ᱦᱚᱛᱮ ᱛᱮᱜᱮ ᱵᱚᱱ ᱵᱟᱰᱟᱭᱟ᱾ ᱤᱧ ᱫᱚ ᱠᱟᱹᱱᱟᱹᱧ ᱯᱟᱠᱩᱲ ᱡᱮᱞᱟ ᱨᱮᱱ ᱥᱚᱢ ᱦᱟᱸᱥᱫᱟ, ᱜᱨᱟᱢ ᱜᱳᱯᱟᱞᱯᱩᱨ ᱛᱟᱨᱮ, ᱯᱚᱧᱪᱟᱭᱮᱛ ᱵᱟᱜᱽᱥᱤᱥᱟᱹ, ᱯᱳᱥᱴ ᱰᱟᱸᱜᱟᱯᱟᱲᱟ, ᱛᱷᱟᱱᱟ ᱦᱤᱨᱚᱱᱯᱩᱨ, ᱡᱮᱞᱟ ᱯᱟᱠᱩᱲ, ᱡᱷᱟᱲᱠᱷᱚᱸᱰ᱾ ᱤᱧ ᱫᱚ ᱱᱚᱣᱟ ᱢᱟᱜᱷᱤ ᱯᱩᱨᱱᱤᱢᱟ ᱧᱩᱛᱩᱢ ᱛᱮ ᱨᱟᱡᱽᱢᱚᱦᱚᱞ ᱜᱟᱝᱜᱟ ᱜᱷᱟᱴ ᱨᱮ ᱩᱢ ᱰᱟᱹᱵᱽᱨᱟᱹ ᱞᱟᱹᱜᱤᱫ ᱱᱩᱠᱩ ᱤᱧ ᱨᱮᱱ ᱛᱤᱱᱟᱹᱜ ᱟᱹᱭᱩᱨ ᱢᱟᱱᱣᱟ, ᱥᱤᱠᱟᱹᱣ ᱢᱟᱱᱣᱟ ᱢᱮᱱᱟᱜ ᱠᱚᱣᱟ, ᱩᱱᱠᱩ ᱱᱚᱣᱟ ᱨᱟᱡᱽᱢᱚᱦᱚᱞ ᱜᱟᱝᱜᱟ ᱜᱷᱟᱴ ᱨᱮᱧ ᱟᱹᱜᱩ ᱠᱟᱫᱟ᱾ ᱟᱨ ᱨᱟᱡᱽᱢᱚᱦᱚᱞ ᱫᱚ ᱟᱹᱰᱤ ᱢᱟᱨᱟᱝ ᱱᱟᱢᱤ ᱜᱷᱟᱴ ᱠᱟᱱᱟ᱾ ᱜᱷᱟᱴ ᱢᱟ ᱟᱭᱢᱟ ᱴᱷᱮᱡ ᱠᱚ ᱰᱟᱹᱵᱽᱨᱟᱹᱜ ᱠᱟᱱᱟ, ᱩᱢᱩᱜ ᱠᱟᱱᱟ᱾ ᱛᱮᱦᱮᱧ 12 ᱛᱟᱹᱨᱤᱠᱷ ᱨᱮ ᱛᱮᱦᱮᱧ ᱱᱚᱰᱮ ᱫᱚ ᱥᱟᱱᱫᱟᱨ ᱩᱢᱩᱜ ᱰᱟᱹᱵᱽᱨᱟᱹᱜ ᱨᱮᱭᱟᱜ ᱨᱟᱡᱽᱢᱚᱦᱚᱞ ᱜᱟᱝᱜᱟ ᱜᱷᱟᱴ ᱫᱚ ᱠᱟᱱᱟ᱾ ᱢᱟᱜᱷᱤ ᱯᱩᱨᱱᱤᱢᱟ ᱧᱩᱛᱩᱢ ᱛᱮ ᱟᱹᱰᱤ ᱥᱟᱱᱫᱟᱨ ᱱᱚᱰᱮ ᱢᱮᱞᱟ ᱦᱩᱭᱩᱜ ᱠᱟᱱᱟ᱾ ᱟᱪᱪᱷᱟ, ᱦᱚᱯᱚᱱ ᱵᱟ, ᱤᱧ ᱥᱮᱫ ᱠᱷᱚᱱ ᱢᱤᱫᱴᱟᱝ ᱠᱩᱠᱞᱤᱧ ᱫᱚᱦᱚᱭᱟ᱾ ᱩᱱᱟᱹᱜ ᱥᱟᱺᱜᱤᱧ ᱠᱷᱚᱱ ᱯᱮ ᱦᱮᱡ ᱟᱠᱟᱱᱟ, ᱪᱮᱫ ᱞᱮᱠᱟ ᱛᱮᱯᱮ ᱦᱮᱡ ᱟᱠᱟᱱᱟ? ᱢᱟᱱᱮ ᱴᱨᱮᱱ ᱛᱮ ᱥᱮ ᱟᱨ ᱪᱮᱫ ᱵᱮᱵᱚᱥᱛᱷᱟ ᱢᱮᱱᱟᱜᱼᱟ ᱦᱤᱡᱩᱜ ᱞᱟᱹᱜᱤᱫ? ᱟᱞᱮ ᱫᱚ ᱜᱟᱹᱰᱤ ᱨᱤᱡᱟᱨᱵᱷ ᱠᱟᱛᱮ ᱞᱮ ᱦᱮᱡ ᱟᱠᱟᱱᱟ᱾ ᱜᱟᱹᱰᱤ ᱨᱤᱡᱟᱨᱵᱷ ᱠᱟᱛᱮ? ᱢᱟᱱᱮ ᱦᱤᱡᱩᱜ ᱪᱟᱞᱟᱜ ᱫᱚ ᱮᱠᱮᱱ ᱟᱯᱱᱟᱨ ᱛᱮᱜᱮ? ᱦᱮᱸ, ᱟᱯᱱᱟᱨ᱾ ᱟᱨ ᱱᱚᱰᱮ ᱛᱟᱦᱮᱱ ᱨᱮᱭᱟᱜ ᱵᱮᱵᱚᱥᱛᱷᱟ ᱡᱟᱦᱟᱱᱟᱜ? ᱡᱟᱦᱟᱱᱟᱜ ᱱᱤᱛ ᱦᱟᱹᱵᱤᱡ ᱵᱟᱹᱱᱩᱜᱼᱟ᱾ ᱟᱪᱪᱷᱟ, ᱱᱚᱰᱮ ᱯᱮ ᱦᱤᱡᱩᱜ ᱠᱟᱱᱟ, ᱱᱚᱣᱟ ᱡᱚᱢ ᱧᱩ ᱨᱮᱭᱟᱜ ᱪᱮᱫ ᱵᱮᱵᱚᱥᱛᱷᱟ ᱢᱮᱱᱟᱜᱼᱟ? ᱪᱮᱫ ᱵᱮᱵᱚᱥᱛᱷᱟ ᱦᱚᱸ ᱵᱟᱹᱱᱩᱜᱼᱟ᱾ ᱟᱨ ᱛᱚᱵᱮ ᱪᱤᱠᱟ ᱛᱮᱯᱮ ᱡᱚᱢ ᱧᱩᱭᱟ? ᱚᱠᱟ ᱦᱤᱞᱳᱜ ᱯᱮ ᱦᱮᱡ ᱟᱠᱟᱱᱟ? ᱟᱞᱮ ᱞᱮ ᱦᱩᱭᱱᱟ ᱢᱤᱫ ᱫᱤᱱ᱾ ᱭᱟᱱᱤ ᱦᱚᱞᱟ ᱯᱮ ᱦᱮᱡ ᱟᱠᱟᱱᱟ? ᱦᱮᱸ᱾ ᱥᱮᱛᱟᱜ ᱵᱮᱞᱟ ᱨᱮ? ᱦᱮᱸ᱾ ᱟᱨ ᱛᱮᱦᱮᱧ ᱢᱟ ᱟᱹᱭᱩᱵ ᱵᱮᱞᱟᱜ ᱠᱟᱱᱟ ᱱᱟᱦᱟᱜ᱾ ᱟᱫᱚ ᱦᱚᱞᱟ ᱠᱷᱚᱱ ᱛᱮᱦᱮᱧ ᱦᱟᱹᱵᱤᱡ ᱩᱯᱟᱹᱥ ᱯᱮ ᱛᱟᱦᱮᱸ ᱠᱟᱱᱟ? ᱦᱮᱸ, ᱩᱯᱟᱹᱥ ᱜᱮᱞᱮ ᱛᱟᱦᱮᱸ ᱠᱟᱱᱟ᱾ ᱟᱫᱚ ᱱᱤᱛᱚᱜ ᱫᱚ ᱟᱞᱮᱭᱟᱜ ᱡᱟ ᱡᱚᱢ ᱧᱩ ᱨᱮᱭᱟᱜ ᱵᱮᱵᱚᱥᱛᱷᱟ ᱦᱮᱱᱟᱜ, ᱚᱱᱟ ᱜᱮᱞᱮ ᱡᱚᱢ ᱧᱩᱭᱟ᱾ ᱢᱟᱱᱮ ᱟᱯᱱᱟᱨᱟᱜ ᱴᱟᱠᱟ ᱛᱮ ᱡᱚ ᱜᱮᱯᱮ ᱡᱚᱢ ᱧᱩᱭᱟ? ᱡᱚᱢ ᱧᱩᱭᱟ᱾ ᱟᱨ ᱛᱮᱦᱮᱧ ᱜᱮᱯᱮ ᱨᱩᱣᱟᱹᱲᱟ? ᱦᱮᱸ, ᱛᱮᱦᱮᱧ ᱜᱮ ᱨᱩᱣᱟᱹᱲᱟ᱾ ᱟᱪᱪᱷᱟ, ᱱᱚᱰᱮ ᱟᱭᱢᱟ ᱵᱟᱵᱟ ᱠᱚ ᱦᱤᱡᱩᱜ ᱠᱟᱱᱟ, ᱟᱢ ᱦᱚᱸ ᱪᱮᱫ ᱞᱮᱠᱟ ᱟᱢᱨᱮᱱ ᱚᱠᱚᱭ ᱢᱟᱱᱣᱟ ᱠᱚ ᱠᱟᱱ ᱛᱟᱢᱟ ᱠᱚ, ᱩᱱᱠᱩ ᱥᱟᱶᱛᱮᱢ ᱟᱹᱜᱩ ᱟᱠᱟᱫ ᱠᱚᱣᱟ᱾ ᱟᱨ ᱱᱚᱰᱮ ᱫᱚ ᱪᱮᱫ ᱧᱩᱛᱩᱢ ᱵᱚᱱ ᱦᱤᱡᱩᱜ ᱠᱟᱱᱟ? ᱪᱮᱫ ᱫᱩᱠ ᱥᱩᱠ, ᱟᱯᱱᱟᱨᱟᱜ ᱚᱲᱟᱜ ᱨᱮᱭᱟᱜ ᱨᱩᱣᱟᱹ ᱦᱟᱹᱥᱩ ᱥᱮ ᱫᱷᱚᱱ ᱫᱚᱨᱤᱵ, ᱪᱮᱫ ᱧᱩᱛᱩᱢ ᱛᱮ? ᱫᱩᱠ ᱥᱩᱠ, ᱢᱤᱫ ᱵᱟᱨ ᱴᱟᱠᱟ ᱯᱚᱭᱥᱟ, ᱡᱚᱛᱚ ᱨᱮᱭᱟᱜ ᱱᱚᱰᱮ ᱫᱚ ᱨᱩᱣᱟᱹ ᱦᱟᱹᱥᱩ, ᱫᱩᱠ ᱵᱤᱯᱚᱫ, ᱴᱟᱠᱟ ᱯᱚᱭᱥᱟ, ᱟᱯᱱᱟᱨᱟᱜ ᱫᱷᱚᱨᱚᱢ ᱥᱚᱢᱟᱡᱽ ᱞᱟᱹᱜᱤᱫ ᱦᱚᱸ᱾ ᱢᱟᱱᱮ ᱱᱮᱦᱚᱨ ᱟᱨᱡᱤ ᱵᱚᱱ ᱫᱚᱦᱚᱭᱟ᱾ ᱱᱮᱦᱚᱨ ᱟᱨᱡᱤ᱾ ᱢᱤᱫᱴᱟᱝ ᱤᱧ ᱠᱩᱞᱤ ᱠᱮᱢᱟ, ᱢᱮᱱᱟᱠᱚ ᱜᱟᱝᱜᱟ ᱩᱢ ᱫᱚ ᱱᱚᱣᱟ ᱫᱚ ᱦᱤᱱᱫᱩ ᱫᱷᱚᱨᱚᱢ ᱥᱚᱸᱜᱮ ᱡᱚᱲᱟᱣ ᱟᱠᱟᱱ ᱡᱤᱱᱤᱥ ᱠᱟᱱᱟ᱾ ᱟᱫᱚ ᱟᱵᱚ ᱫᱚᱵᱚᱱ ᱦᱚᱲ ᱦᱚᱯᱚᱱ ᱠᱟᱱᱟ, ᱨᱚᱲ ᱨᱮ ᱟᱵᱚ ᱫᱚᱵᱚᱱ ᱦᱚᱲ ᱦᱚᱯᱚᱱ ᱠᱟᱱᱟ, ᱢᱟᱱᱮ ᱢᱤᱫᱴᱟᱝ ᱟᱹᱫᱤᱵᱟᱹᱥᱤ ᱠᱟᱱᱟ ᱵᱚᱱ᱾ ᱟᱫᱚ ᱪᱮ ᱟᱵᱚ ᱡᱟᱦᱟᱸᱭ ᱫᱷᱚᱨᱚᱢ, ᱡᱟᱦᱟᱱᱟᱜ ᱥᱟᱨᱵᱷᱮ ᱦᱩᱭᱩᱜ ᱠᱟᱱᱟ, ᱫᱷᱚᱨᱚᱢ ᱨᱮ ᱟᱯᱮ ᱪᱮᱫ ᱯᱮ ᱚᱞ ᱦᱚᱪᱚᱭᱮᱫᱟ? ᱫᱷᱚᱨᱚᱢ ᱨᱮ ᱱᱤᱛ ᱦᱟᱹᱵᱤᱡ ᱫᱚ ᱫᱷᱚᱨᱚᱢ ᱨᱮᱭᱟᱜ ᱢᱟᱱᱮ ᱠᱮᱴᱮᱡ ᱜᱮ ᱵᱟᱝ ᱦᱩᱭ ᱠᱟᱱ ᱜᱮᱭᱟ᱾ ᱟᱵᱚᱨᱮᱱ ᱥᱚᱨᱠᱟᱨ ᱱᱚᱣᱟ ᱫᱷᱚᱨᱚᱢ ᱞᱟᱹᱜᱤᱫ ᱵᱟᱪᱚᱭ ᱮᱢ ᱠᱟᱱ ᱚᱠᱟᱴᱟᱜ ᱠᱮᱴᱮᱡ ᱜᱮ᱾ ᱟᱫᱚ ᱮᱱᱦᱚᱸ ᱨᱚᱲ ᱨᱮ ᱵᱚᱞᱮ ᱪᱮᱫ ᱫᱷᱚᱨᱚᱢ ᱵᱚᱱ ᱚᱞ ᱦᱚᱪᱚᱭᱟ? ᱫᱟᱫᱟ, ᱟᱢ ᱦᱚᱸ ᱢᱮᱱᱟᱢᱟ᱾ ᱪᱮᱫ ᱫᱷᱚᱨᱚᱢ ᱵᱚᱱ ᱚᱞ ᱦᱚᱪᱚᱭᱟ? ᱟᱵᱚ ᱫᱚ ᱡᱚᱛᱚ ᱠᱷᱚᱱ ᱢᱟᱨᱟᱝ ᱡᱤᱱᱤᱥ ᱫᱚ ᱥᱟᱨᱱᱟ ᱫᱷᱚᱨᱚᱢ ᱜᱮ ᱢᱟᱨᱟᱝ ᱡᱤᱱᱤᱥ ᱫᱚ᱾ ᱥᱟᱨᱱᱟ ᱫᱷᱚᱨᱚᱢ ᱜᱮ᱾ ᱢᱮᱱᱠᱷᱟᱱ ᱚᱱᱟ ᱨᱮᱱ ᱠᱚᱯᱤ ᱠᱟᱱᱟ ᱵᱚᱱ ᱛᱮᱦᱮᱧ᱾ ᱵᱟᱠᱚ ᱮᱢ ᱠᱟᱜ᱾ ᱛᱮᱦᱮᱧ ᱚᱱᱟ ᱨᱮᱱ ᱡᱚᱲ ᱠᱟᱱᱟ ᱵᱚᱱ ᱛᱮᱦᱮᱧ᱾ ᱛᱮᱦᱮᱧ ᱨᱮᱱ ᱟᱵᱚᱨᱮᱱ ᱟᱹᱜᱤᱞ ᱦᱟᱯᱲᱟᱢ ᱟᱵᱚᱣᱟᱜ ᱱᱚᱣᱟ ᱫᱤᱥᱚᱢ ᱠᱚ ᱫᱚᱦᱚ ᱛᱟᱦᱮᱸ, ᱤᱭᱟᱹ ᱫᱚᱦᱚ ᱠᱟᱜᱼᱟ, ᱨᱩᱠᱷᱤᱭᱟᱹ ᱫᱚᱦᱚ ᱠᱟᱜᱼᱟ᱾ ᱩᱱᱠᱩᱣᱟᱜ ᱟᱹᱭᱩᱨ ᱞᱮᱠᱟᱛᱮ ᱟᱵᱚ ᱵᱚᱱ ᱪᱟᱞᱟᱣ ᱞᱮᱱᱠᱷᱟᱱ ᱛᱮᱦᱮᱧ ᱪᱤᱠᱟᱹ ᱛᱮᱵᱚᱱ ᱪᱟᱞᱟᱣ ᱫᱟᱲᱮ ᱠᱮᱭᱟ ᱞᱟᱦᱟ ᱥᱮᱫ ᱫᱚ? ᱢᱮᱱᱟ ᱠᱚ ᱨᱟᱢ, ᱞᱚᱠᱥᱢᱚᱱ ᱥᱮ ᱜᱟᱝᱜᱟ ᱢᱟᱹᱭ, ᱩᱱᱠᱩ ᱫᱚ ᱮᱠᱮᱱ ᱦᱤᱱᱫᱩ ᱫᱷᱚᱨᱚᱢ ᱨᱮᱠᱚ ᱧᱩᱢᱩᱜ ᱠᱟᱱᱟ᱾ ᱟᱵᱚᱣᱟᱜ ᱟᱹᱫᱤᱵᱟᱹᱥᱤ ᱫᱷᱚᱨᱚᱢ ᱨᱮᱫᱚ ᱡᱟᱦᱮᱨ ᱮᱨᱟ, ᱢᱚᱬᱮ ᱠᱚ ᱛᱩᱨᱩᱭ ᱠᱚ ᱥᱮ ᱢᱟᱨᱟᱝ ᱵᱩᱨᱩ, ᱱᱚᱝᱠᱟ ᱵᱚᱱ ᱨᱚᱲ ᱮᱫᱟ᱾ ᱟᱫᱚ ᱪᱮᱫ ᱤᱧᱤᱧ ᱢᱮᱱ ᱠᱮᱭᱟ, ᱡᱟᱦᱟᱸᱭ ᱨᱟᱢ ᱫᱷᱚᱨᱚᱢᱮ ᱯᱟᱸᱡᱟᱭᱮᱫ ᱠᱷᱟᱱ ᱩᱱᱤ ᱫᱚ ᱦᱤᱱᱫᱩᱭ ᱦᱩᱭᱩᱜᱼᱟ ᱥᱮ ᱥᱟᱨᱱᱟᱭ ᱦᱩᱭᱩᱜᱼᱟ? ᱥᱟᱨᱱᱟᱭ ᱦᱩᱭᱩᱜᱼᱟ᱾ ᱢᱟᱱᱮ ᱟᱵᱚᱨᱮᱱ ᱨᱟᱢ ᱫᱚᱠᱚ ᱡᱩᱫᱟᱹ ᱜᱮᱭᱟ᱾ ᱢᱟᱨᱟᱝ ᱡᱤᱱᱤᱥ ᱫᱚ ᱱᱚᱣᱟ ᱠᱟᱱᱟ, ᱟᱵᱚᱨᱮᱱ ᱡᱚᱠᱷᱚᱱ ᱟᱵᱚ ᱥᱤᱨᱤ ᱥᱤᱨᱤ ᱢᱟᱹᱡᱷᱤ ᱜᱚᱜᱚ, ᱢᱟᱹᱡᱷᱤ ᱵᱟᱵᱟ, ᱡᱟᱦᱮᱨ ᱮᱨᱟ, ᱜᱚᱸᱥᱟᱭ ᱮᱨᱟ ᱟᱵᱚ ᱢᱮᱱᱟᱜ ᱠᱚ ᱛᱟᱵᱚᱱᱟ, ᱩᱱᱠᱩ ᱠᱚ ᱥᱟᱶᱦᱮᱫ ᱛᱮᱜᱮ ᱛᱮᱦᱮᱧ ᱟᱵᱚ ᱡᱟ ᱵᱚᱱ ᱠᱚᱨᱟᱣᱮᱫ ᱠᱟᱱᱟ, ᱥᱮ ᱟᱞᱮ ᱡᱟ ᱜᱮᱞᱮ ᱠᱚᱨᱟᱣ ᱮᱫᱟ, ᱡᱟ ᱜᱮᱞᱮ ᱵᱟᱧᱪᱟᱣ ᱥᱮᱴᱮᱨ ᱟᱠᱟᱱᱟ, ᱩᱱᱠᱩᱣᱟᱜ ᱟᱥᱤᱨᱵᱟᱫᱽ ᱛᱮᱜᱮ᱾ ᱛᱮᱦᱮᱧ ᱫᱚ ᱦᱚᱲ ᱠᱚ ᱢᱮᱱᱟ ᱨᱟᱢ, ᱞᱚᱠᱷᱚᱱ, ᱞᱚᱪᱷᱢᱚᱱ, ᱱᱚᱣᱟ ᱫᱚ ᱢᱤᱫᱴᱮᱡ ᱫᱚ ᱟᱵᱚᱣᱟᱜ ᱚᱱᱩᱵᱷᱚᱵ ᱞᱮᱠᱟᱛᱮ, ᱠᱟᱛᱷᱟ ᱞᱮᱠᱟᱛᱮ ᱪᱟᱞᱟᱜ ᱦᱩᱭᱩᱜ ᱠᱟᱱᱟ᱾ ᱢᱟᱨᱟᱝ ᱡᱤᱱᱤᱥ ᱫᱚ ᱟᱵᱚ ᱫᱚ ᱡᱟᱦᱮᱨ ᱛᱷᱟᱱ, ᱢᱟᱹᱡᱷᱤ ᱛᱷᱟᱱ ᱜᱮ ᱢᱟᱨᱟᱝ ᱜᱟᱲ ᱫᱚ᱾ ᱤᱧᱤᱧ ᱢᱮᱱ ᱠᱮᱭᱟ, ᱚᱱᱛᱮ ᱠᱷᱚᱡ ᱛᱤᱨᱮᱧ ᱦᱤᱡᱩᱜ ᱠᱟᱱ ᱛᱟᱦᱮᱱᱟ, ᱚᱸᱰᱮ ᱚᱞ ᱟᱠᱟᱫᱟ ᱠᱚ ᱫᱤᱥᱚᱢ ᱢᱟᱹᱡᱷᱤ ᱛᱷᱟᱱ, ᱜᱟᱝᱜᱟ ᱟᱲᱮ ᱨᱮ ᱫᱤᱥᱚᱢ ᱢᱟᱹᱡᱷᱤ ᱛᱷᱟᱱ, ᱟᱛᱳ ᱨᱮᱫᱚ ᱟᱛᱳ ᱢᱟᱹᱡᱷᱤ ᱛᱷᱟᱱ᱾ ᱟᱫᱚ ᱟᱯᱮ ᱱᱚᱰᱮ ᱯᱮ ᱫᱮᱵᱟ ᱥᱮᱵᱟᱭᱮᱫᱟ, ᱪᱮᱫ ᱨᱟᱢ ᱞᱚᱠᱠᱷᱚᱱᱟᱜ ᱧᱩᱛᱩᱢ ᱯᱮ ᱧᱩᱢ ᱮᱫᱟ ᱥᱮ ᱟᱵᱚᱨᱮᱱ ᱢᱟᱹᱡᱷᱤ ᱛᱷᱟᱱ, ᱢᱟᱹᱡᱷᱤ ᱜᱚᱜᱚ, ᱢᱟᱹᱡᱷᱤ ᱵᱟᱵᱟ ᱩᱱᱠᱤᱱᱟᱜ ᱯᱮ ᱧᱩᱢ ᱮᱫᱟ? ᱩᱱᱠᱤᱱᱟᱜ ᱦᱚᱸ ᱟᱨ ᱜᱟᱝᱜᱟ ᱢᱟᱭᱟ᱾ ᱜᱟᱝᱜᱟ ᱢᱟᱭᱟ᱾ ᱭᱟᱱᱤ ᱱᱚᱰᱮ ᱫᱚ ᱤᱱᱟᱹ ᱠᱚ ᱵᱤᱱᱛᱤ ᱵᱟᱠᱷᱮᱲ ᱠᱟᱛᱮ ᱜᱮ ᱟᱯᱱᱟᱨᱟᱜ ᱟᱨᱡᱤ ᱵᱚᱱ ᱫᱚᱦᱚᱭᱟ᱾ ᱢᱟᱨᱟᱝ ᱡᱤᱱᱤᱥ ᱫᱚ ᱱᱚᱝᱠᱟᱭᱮᱱᱟ, ᱡᱚᱛᱚ ᱠᱚ ᱢᱟᱹᱡᱷᱤ ᱜᱚᱜᱚ, ᱢᱟᱹᱡᱷᱤ ᱵᱟᱵᱟ, ᱡᱟᱦᱮᱨ ᱮᱨᱟ, ᱜᱚᱸᱥᱟᱭ ᱮᱨᱟ ᱡᱩᱫᱤ ᱵᱟᱢ ᱧᱩᱢᱮᱭᱟ, ᱛᱚᱵᱮ ᱫᱚ ᱟᱢ ᱫᱚ ᱚᱠᱟᱴᱟᱜ ᱥᱟᱯᱲᱟᱣ ᱨᱮᱜᱮ ᱵᱟᱢ ᱛᱟᱦᱮᱱᱟ᱾ ᱢᱟᱨᱟᱝ ᱡᱤᱱᱤᱥ ᱫᱚ ᱠᱟᱱᱟ᱾ ᱩᱱᱠᱤᱱ ᱫᱚ, ᱩᱱᱠᱩ ᱫᱚ ᱢᱟᱨᱟᱝ ᱟᱹᱭᱩᱨᱤᱡ ᱰᱟᱦᱟᱨ ᱦᱚᱲ ᱠᱟᱱᱟ ᱠᱚ ᱩᱱᱠᱩ ᱫᱚ᱾ ᱱᱩᱠᱩ ᱢᱟ ᱡᱟᱜᱮ ᱫᱮᱵᱛᱟ ᱦᱮᱱᱟᱜ ᱠᱚ, ᱛᱟᱭᱱᱚᱢ ᱨᱮᱱ ᱦᱚᱲ ᱠᱟᱱᱟ ᱠᱚ᱾ ᱟᱫᱚ ᱩᱱᱠᱤᱱᱟᱜ ᱢᱟᱨᱟᱝ ᱡᱤᱱᱤᱥ ᱫᱚ ᱱᱤᱭᱟᱹ ᱟᱞᱮ ᱱᱤᱭᱟᱹ ᱯᱟᱸᱡᱟ ᱨᱮᱜᱮ ᱢᱮᱱᱟᱜ ᱞᱮᱭᱟ ᱱᱤᱛ ᱦᱟᱹᱵᱤᱡ᱾ ᱫᱟᱫᱟ, ᱵᱟᱹᱲᱤᱡ ᱵᱟᱢ ᱢᱚᱱᱮ ᱠᱷᱟᱱ ᱟᱨ ᱢᱤᱫᱴᱟᱝ ᱥᱟᱣᱟᱞᱤᱧ ᱫᱚᱦᱚ ᱠᱮᱭᱟ᱾ ᱱᱤᱛ ᱟᱵᱚᱣᱟᱜ ᱚᱠᱟ ᱥᱟᱨᱱᱟ ᱫᱷᱚᱨᱚᱢ ᱠᱳᱰ ᱧᱟᱢ ᱞᱟᱹᱜᱤᱫ ᱠᱟᱱᱟ, ᱥᱚᱨᱠᱟᱨ ᱴᱷᱮᱱ ᱟᱹᱰᱤ ᱢᱟᱨᱟᱝ ᱦᱚᱪᱯᱚᱪ ᱦᱩᱭ ᱠᱟᱱᱟ, ᱵᱚᱞᱮ ᱮᱠᱫᱚᱢ ᱟᱹᱰᱤ ᱛᱟᱠᱨᱟᱨ ᱦᱩᱭᱩᱜ ᱠᱟᱱᱟ᱾ ᱚᱠᱚᱭ ᱠᱚ ᱢᱮᱱ ᱮᱫᱟ ᱟᱵᱚᱨᱮᱱ ᱥᱚᱢᱟᱡᱽ ᱨᱮ ᱚᱠᱚᱭ ᱪᱟᱞᱟᱣ ᱵᱟᱱᱟᱣ ᱠᱚ ᱢᱤᱫ ᱵᱟᱨ ᱦᱚᱲ ᱠᱚ ᱢᱮᱱ ᱮᱫᱟ ᱥᱟᱨᱱᱟ ᱫᱷᱚᱨᱚᱢ ᱫᱚ ᱟᱵᱚᱣᱟᱜ ᱵᱟᱝ ᱠᱟᱱᱟ, ᱚᱱᱟ ᱫᱚ ᱥᱟᱨᱱᱟ ᱫᱷᱚᱨᱚᱢ ᱫᱚ ᱛᱷᱚᱲᱟ ᱜᱟᱱ ᱡᱩᱫᱟᱹ ᱜᱮᱭᱟ, ᱳᱨᱟᱸᱣ ᱠᱚ, ᱢᱩᱱᱰᱟ ᱠᱚ, ᱩᱱᱠᱩ ᱠᱚ ᱫᱷᱚᱨᱚᱢ ᱮᱫᱟ, ᱟᱵᱚ ᱫᱚ ᱵᱤᱫᱤᱱ ᱫᱷᱚᱨᱚᱢ ᱨᱮᱵᱚᱱ ᱦᱤᱡᱩᱜ ᱠᱟᱱᱟ ᱦᱚᱲ ᱦᱚᱯᱚᱱ ᱫᱚ᱾ ᱟᱫᱚ ᱟᱵᱮᱱᱟᱜ ᱪᱮᱫ ᱢᱮᱱ ᱠᱟᱱᱟ ᱱᱚᱣᱟ ᱨᱮ? ᱟᱹᱞᱤᱧᱟᱜ ᱢᱮᱱ ᱫᱚ ᱪᱮᱫ ᱠᱟᱱᱟ, ᱱᱚᱣᱟ ᱟᱹᱫᱤᱵᱟᱹᱥᱤ ᱫᱷᱚᱨᱚᱢ ᱢᱟ ᱱᱤᱛ ᱢᱟ ᱵᱟᱠᱚ ᱯᱟᱸᱡᱟᱭᱮᱫᱟ ᱱᱤᱛ᱾ ᱟᱹᱰᱤ ᱰᱷᱮᱨ ᱜᱩᱨᱩ ᱯᱩᱨᱠᱷᱟᱹ ᱦᱮᱱᱟᱜ ᱜᱩᱨᱩ ᱯᱩᱨᱠᱷᱟᱹ ᱜᱮ᱾ ᱚᱱᱟ ᱠᱚ ᱟᱵᱚᱣᱟᱜ ᱫᱷᱚᱨᱚᱢ ᱫᱚᱠᱚ ᱯᱟᱸᱡᱟᱭᱮᱫᱟ᱾ ᱟᱫᱚ ᱚᱱᱟ ᱞᱮᱠᱟ ᱵᱟᱠᱚ ᱯᱟᱸᱡᱟᱭ ᱛᱮ ᱟᱥᱚᱞ ᱡᱤᱱᱤᱥ ᱢᱟ ᱠᱟᱱ ᱜᱮ ᱟᱵᱚᱣᱟᱜ ᱢᱟᱹᱡᱷᱤ ᱛᱷᱟᱱ, ᱡᱟᱦᱮᱨ ᱛᱷᱟᱱ, ᱤᱱᱟᱹ ᱠᱷᱚᱡ ᱥᱨᱤᱥᱴᱤ ᱜᱮ ᱟᱨᱚ ᱦᱟᱱᱛᱮ ᱛᱮᱠᱚ ᱵᱟᱲᱦᱟᱣ ᱤᱫᱤᱭᱮᱫᱟ᱾ ᱢᱤᱫᱴᱟᱝ ᱛᱟᱞᱟᱨᱤᱧ ᱠᱩᱞᱤ ᱠᱮᱵᱮᱱᱟ, ᱡᱮ ᱥᱚᱨᱠᱟᱨᱮ ᱢᱮᱱ ᱞᱮᱠᱷᱟᱡ ᱥᱟᱨᱱᱟ ᱫᱷᱚᱨᱚᱢ ᱫᱚ ᱵᱟᱝ, ᱦᱚᱲ ᱦᱚᱯᱚᱱ ᱥᱟᱱᱛᱷᱟᱞ ᱫᱚ ᱤᱧ ᱫᱚ ᱵᱤᱫᱤᱱ ᱫᱷᱚᱨᱚᱢᱤᱧ ᱮᱢᱟ ᱠᱚᱣᱟ, ᱪᱮᱫ ᱞᱮᱠᱟ ᱦᱩᱭ ᱠᱚᱜᱼᱟ? ᱦᱮᱸ, ᱵᱤᱫᱤᱱ ᱫᱷᱚᱨᱚᱢ ᱧᱮᱞ ᱢᱮ, ᱟᱵᱚ ᱢᱟ ᱥᱤᱨᱤᱥ ᱨᱮ ᱵᱤᱫᱤᱱ ᱦᱚᱲ ᱠᱟᱱ ᱜᱮᱭᱟᱵᱚᱱ᱾ ᱢᱟᱨᱟᱝ ᱡᱤᱱᱤᱥ ᱢᱟ ᱵᱤᱫᱤᱱ ᱠᱟᱱᱟ᱾ ᱵᱤᱫᱤᱱ ᱦᱚᱲ ᱵᱚᱱ ᱛᱟᱦᱮᱱ ᱠᱷᱟᱱ ᱟᱵᱚᱣᱟᱜ ᱡᱟᱦᱮᱨ ᱛᱷᱟᱱ ᱢᱟᱹᱡᱷᱤ ᱛᱷᱟᱱ ᱵᱟᱝ ᱛᱟᱦᱮᱸ ᱠᱚᱜᱼᱟ᱾ ᱢᱟᱨᱟᱝ ᱡᱤᱱᱤᱥ ᱢᱟ᱾ ᱟᱫᱚ ᱚᱱᱟ ᱞᱮᱠᱟᱛᱮ ᱟᱞᱮᱭᱟᱜ ᱦᱚᱨ ᱫᱚ ᱡᱟᱦᱟᱸ ᱞᱮᱠᱟ ᱜᱮ, ᱟᱞᱮᱭᱟᱜ ᱚᱠᱟ ᱠᱩᱠᱢᱩ ᱢᱮᱱᱟᱜᱼᱟ, ᱟᱹᱠᱤᱱᱟᱜ ᱩᱱᱠᱤᱱᱟᱜ ᱤᱭᱟᱹ ᱫᱟᱲᱮ ᱥᱚᱯᱚᱨᱚᱵ ᱛᱮ ᱱᱤᱛ ᱦᱟᱹᱵᱤᱡ ᱦᱚᱸ ᱯᱟᱸᱡᱟ ᱨᱮᱜᱮ ᱦᱮᱱᱟᱜ ᱞᱮᱭᱟ ᱟᱨ ᱛᱟᱭᱱᱚᱢ ᱨᱮᱜᱮ ᱢᱮᱱᱟᱜ ᱞᱮᱭᱟ ᱱᱤᱛ ᱦᱟᱹᱵᱤᱡ ᱩᱱᱠᱤᱱᱟᱜ ᱫᱮᱱ ᱞᱮᱠᱟᱛᱮ᱾ ᱟᱪᱪᱷᱟ᱾ ᱦᱚᱲ ᱫᱚ ᱩᱱᱠᱩ ᱟᱭᱢᱟ ᱨᱚᱠᱚᱢ ᱜᱩᱨᱩ ᱯᱩᱨᱠᱷᱟᱹ, ᱟᱭᱢᱟ ᱨᱚᱠᱚᱢ ᱜᱩᱨᱩ ᱪᱮᱞᱟ ᱠᱚ ᱡᱟᱱᱟᱢ ᱟᱠᱟᱱᱟ, ᱢᱮᱱᱠᱷᱟᱱ ᱟᱞᱮ ᱫᱚ ᱛᱮᱦᱮᱧ ᱦᱟᱹᱵᱤᱡ ᱫᱚ ᱩᱱᱠᱤᱱ ᱵᱟᱝ ᱤᱭᱟᱹᱛᱮ ᱟᱞᱮᱭᱟᱜ ᱛᱮᱦᱮᱧ ᱦᱟᱹᱵᱤᱡ ᱫᱚ ᱚᱱᱟ ᱫᱷᱚᱨᱚᱢ ᱨᱮ, ᱚᱱᱟ ᱫᱷᱚᱨᱚᱢ ᱨᱮᱜᱮ ᱢᱮᱱᱟᱜ ᱞᱮᱭᱟ᱾ ᱪᱮᱫᱟᱜ ᱪᱮ ᱚᱠᱟ ᱢᱩᱪᱟᱹᱫ ᱨᱮ ᱤᱧ ᱱᱤᱭᱟᱹ ᱦᱚᱧ ᱨᱚᱲ ᱦᱚᱪᱚᱭᱟ, ᱡᱟᱦᱟᱸᱭ ᱠᱟᱱ ᱜᱮᱵᱚᱱ, ᱡᱟᱦᱟᱸ ᱥᱮᱫ ᱥᱟᱢᱟᱝ ᱠᱟᱛᱮ ᱵᱚᱱ ᱥᱮᱵᱟᱭᱮᱫ ᱠᱟᱱ, ᱪᱟᱦᱮ ᱯᱩᱨᱩᱵ ᱥᱮᱫ, ᱪᱟᱦᱮ ᱯᱚᱪᱷᱤᱢ, ᱩᱛᱛᱚᱨ, ᱫᱚᱠᱠᱷᱤᱱ, ᱡᱟᱦᱟᱸ ᱥᱮᱫ ᱜᱮ ᱢᱚᱱᱮ ᱢᱮᱱᱟᱜ ᱛᱟᱵᱚᱱ, ᱚᱠᱟ ᱥᱮᱫ ᱠᱷᱚᱡ ᱠᱩᱥᱤ ᱵᱚᱱ ᱟᱹᱭᱠᱟᱹᱣᱟ, ᱚᱱᱛᱮ ᱵᱚᱱ ᱥᱮᱵᱟᱭᱟ᱾ ᱢᱮᱱᱠᱷᱟᱱ ᱢᱟᱲᱟᱝ ᱨᱮ ᱱᱚᱣᱟ ᱫᱤᱥᱟᱹ ᱫᱚᱦᱚᱭ ᱡᱟᱹᱨᱩᱲ ᱠᱟᱱᱟ, ᱟᱵᱚ ᱫᱚ ᱢᱤᱫᱴᱟᱝ ᱥᱟᱱᱛᱷᱟᱞ ᱠᱟᱱᱟ ᱵᱚᱱ, ᱢᱤᱫᱴᱟᱝ ᱟᱹᱫᱤᱵᱟᱹᱥᱤ ᱠᱟᱱᱟ ᱵᱚᱱ, ᱟᱨ ᱦᱟᱢᱮᱥᱟ ᱟᱵᱚ ᱟᱹᱫᱤᱵᱟᱹᱥᱤᱭᱟᱜ ᱦᱚᱠ ᱞᱟᱹᱜᱤᱫ ᱞᱟᱹᱲᱦᱟᱹᱭ ᱛᱮᱜᱮ ᱵᱚᱱ ᱛᱟᱦᱮᱱᱟ ᱛᱤᱱ ᱦᱟᱹᱵᱤᱡ ᱟᱵᱚᱣᱟᱜ ᱦᱚᱠ ᱟᱨ ᱟᱹᱭᱫᱟᱹᱨᱤ ᱟᱵᱚᱨᱮᱱ ᱥᱚᱨᱠᱟᱨ ᱵᱟᱭ ᱮᱢ ᱠᱟᱛᱟ ᱵᱚᱱᱟ᱾ ᱢᱟ ᱱᱤᱭᱟᱹ ᱠᱚ ᱢᱮᱱ ᱠᱟᱛᱮ ᱜᱮ ᱛᱮᱦᱮᱧᱟᱜ ᱵᱷᱤᱰᱤᱭᱳ ᱱᱚᱰᱮ ᱵᱚᱱ ᱢᱩᱪᱟᱹᱫ ᱮᱫᱟ᱾ ᱧᱟᱯᱟᱢ ᱵᱚᱱ ᱟᱨᱦᱚᱸ ᱫᱟᱨᱟᱭ ᱠᱟᱱ ᱵᱷᱤᱰᱤᱭᱳ ᱨᱮ ᱱᱚᱝᱠᱟ ᱜᱮ ᱱᱚᱝᱠᱟᱱᱟᱜ ᱠᱩᱠᱞᱤ ᱥᱟᱶ ᱛᱮᱜᱮ᱾